कुर्मियों को लेकर मैं अपना स्टैंड पूर्व में भी क्लियर कर चुका हूं, आज भी क्लियर कर रहा हूं। मैं उनके शेड्यूल ट्राइब में जो मांग है, उसका समर्थन करता हूं, लेकिन ᱢᱟᱦᱟᱛᱚ ᱠᱚ ᱢᱮᱱᱮᱜᱼᱟ, ᱟᱯᱮ ᱟᱹᱫᱤᱵᱟᱹᱥᱤ ᱟᱹᱰᱤ ᱫᱤᱱ ᱯᱮ ᱡᱚᱢ ᱠᱮᱜᱼᱟ, ᱡᱟᱹᱛᱤ ᱡᱩᱲᱩ ᱟᱞᱮ ᱢᱤᱫ ᱫᱷᱟᱣ ᱞᱮ ᱡᱚᱢ ᱞᱮᱜᱮ, ᱟᱯᱮ ᱫᱚ ᱦᱟᱺᱰᱤ ᱧᱩ ᱦᱟᱛᱟᱲ ᱯᱮ᱾ ᱟᱫᱚ ᱟᱹᱰᱤ ᱜᱟᱱ ᱥᱟᱱᱛᱟᱲ ᱠᱚ ᱢᱮᱱᱟ, "ওটাও ঠিক হবে, আমরা তো ওই হাঁডিটাই আমরা পছন্দ করি।" ᱛᱚ ᱵᱚᱭᱦᱟ ᱟᱨ ᱢᱤᱥᱤ ᱠᱚ, ᱤᱧᱟᱹᱜ ᱞᱟᱹᱭ ᱨᱮᱭᱟᱜ ᱫᱚ, ᱟᱵᱚᱣᱟᱜ ᱡᱤᱵᱚᱱ ᱡᱩᱲᱩ ᱱᱤᱛ ᱨᱮᱡᱚᱜ ᱠᱟᱱᱟ, ᱜᱩᱡᱩᱜ ᱠᱟᱱᱟ᱾ ᱟᱨ ᱚᱱᱟ ᱡᱤᱵᱚᱱ ᱡᱩᱲᱩ ᱞᱟᱹᱜᱤᱫ ᱟᱵᱚ ᱵᱟᱵᱚ ᱵᱤᱪᱟᱹᱨᱮᱜᱼᱟ᱾ ᱟᱨ ᱡᱩᱫᱤ ᱵᱟᱵᱚ ᱵᱤᱪᱟᱹᱨᱟ, ᱤᱱᱟᱹᱠᱷᱟᱱ ᱡᱩᱲᱩ ᱨᱮᱡᱚᱜ ᱜᱮᱭᱟ᱾ ᱟᱫᱚ ᱱᱚᱣᱟ ᱡᱩᱲᱩ ᱠᱚ ᱱᱤᱛ ᱟᱵᱚ ᱵᱟᱧᱪᱟᱣ ᱦᱩᱭ ᱟᱵᱚᱣᱟ᱾ ᱱᱚᱣᱟ ᱜᱮ ᱡᱤᱵᱚᱱ ᱡᱩᱲᱩ᱾ ᱡᱩᱫᱤ ᱡᱤᱵᱚᱱ ᱡᱩᱲᱩ ᱵᱟᱵᱚ ᱵᱟᱧᱪᱟᱣᱟ, ᱟᱹᱫᱤᱵᱟᱹᱥᱤ ᱵᱟᱵᱚ ᱵᱟᱧᱪᱟᱜᱼᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱯᱨᱚᱠᱨᱤᱛᱤ ᱟᱨ ᱯᱚᱨᱡᱟᱵᱚᱨᱚᱱ ᱟᱨ ᱥᱚᱝᱵᱤᱫᱷᱟᱱ ᱨᱮ ᱡᱟᱦᱟᱸ ᱟᱵᱚ ᱡᱩᱲᱩ ᱵᱚ ᱧᱟᱢ ᱟᱠᱟᱜᱼᱟ, ᱚᱱᱟ ᱟᱵᱚ ᱵᱟᱧᱪᱟᱣ ᱛᱮ ᱦᱩᱭᱩᱜᱼᱟ᱾